ᱥᱟᱱᱟᱢ ᱜᱟᱛᱮ ᱠᱚ ᱥᱟᱹᱜᱩᱱ ᱫᱟᱨᱟᱢ ᱮᱵᱷᱮᱱ ᱴᱮᱠ ᱪᱮᱱᱮᱞ ᱛᱮ᱾ ᱛᱚ ᱛᱮᱦᱮᱧ ᱫᱚ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱛᱚ ᱱᱚᱣᱟ ᱵᱷᱤᱰᱤᱭᱳ ᱨᱮᱫᱚ VN video editor ᱨᱮᱭᱟᱜ ᱛᱤᱱᱟᱹᱜ ᱜᱟᱱ ᱱᱟᱦᱟᱜ ᱤᱢᱯᱚᱨᱴᱮᱱᱴ ᱯᱷᱤᱪᱟᱨᱥ ᱱᱟᱦᱟᱜ ᱤᱧ ᱞᱟᱹᱭ ᱟᱯᱮᱭᱟ, ᱟᱨ VN editor ᱛᱮ ᱪᱮᱫ ᱞᱮᱠᱟ ᱚᱱᱟ ᱯᱮ ᱠᱚᱨᱟᱣ ᱫᱟᱲᱮᱭᱟᱜᱼᱟ ᱟᱯᱮ ᱦᱚᱸ᱾ ᱛᱚ ᱱᱚᱣᱟ ᱵᱷᱤᱰᱤᱭᱳ ᱚᱱᱟ ᱜᱮ ᱱᱟᱦᱟᱜ ᱤᱧ ᱞᱟᱹᱭ ᱟᱯᱮᱭᱟ ᱢᱤᱢᱤᱫᱴᱟᱝ ᱛᱮ᱾ ᱛᱚ ᱡᱚᱛᱚ ᱫᱚ ᱱᱟᱦᱟᱜ ᱵᱟᱹᱧ ᱠᱚᱵᱷᱚᱨᱮᱜᱼᱟ᱾ ᱟᱨ ᱢᱤᱫᱴᱟᱝ ᱫᱚ ᱟᱵᱚ ᱱᱤᱭᱩᱡᱽ ᱯᱮᱯᱟᱨ ᱨᱮᱭᱟᱜ ᱴᱮᱠᱥᱴ ᱦᱟᱭᱞᱟᱭᱴᱤᱝ ᱪᱮᱫ ᱞᱮᱠᱟ ᱱᱟᱦᱟᱜ ᱵᱚᱱ ᱚᱱᱠᱟᱱ ᱤᱯᱷᱮᱠᱴ ᱟᱨ ᱵᱟᱝ ᱮᱱᱤᱢᱮᱥᱚᱱ ᱵᱚᱱ ᱤᱭᱟᱹᱭᱟ, ᱚᱱᱟ ᱢᱤᱫᱴᱟᱝ᱾ ᱟᱨ ᱢᱤᱫᱴᱟᱝ ᱦᱩᱭᱩᱜ ᱠᱟᱱᱟ ᱯᱷᱨᱤᱡᱤᱝ, ᱟᱨ ᱢᱤᱫᱴᱟᱝ ᱦᱩᱭᱩᱜ ᱠᱟᱱᱟ ᱥᱠᱨᱚᱞᱤᱝ ᱴᱮᱠᱥᱴ, ᱞᱟᱛᱟᱨ ᱠᱷᱚᱱ ᱪᱮᱛᱟᱱ ᱪᱮᱫ ᱞᱮᱠᱟ ᱱᱟᱦᱟᱜ ᱴᱮᱠᱥᱴ ᱥᱠᱨᱚᱞᱤᱝᱚᱜᱼᱟ, ᱚᱱᱟᱧ ᱞᱟᱹᱭ ᱟᱯᱮᱭᱟ᱾ ᱟᱨ ᱠᱤ ᱯᱷᱨᱮᱢ᱾ ᱛᱚ ᱱᱤᱱᱟᱹᱜ ᱡᱤᱱᱤᱥ ᱜᱮ ᱱᱟᱦᱟᱜ ᱤᱧ ᱞᱟᱹᱭ ᱟᱯᱮᱭᱟ, ᱟᱨ ᱚᱱᱟ ᱛᱟᱭᱚᱢ ᱠᱟᱴ ᱟᱣᱩᱴ ᱠᱚ ᱢᱮᱱᱟᱜ ᱜᱮᱭᱟ ᱱᱟᱦᱟᱜ᱾ ᱛᱚ ᱫᱮᱞᱟ ᱵᱚᱱ ᱤᱫᱤᱭᱮᱫ ᱯᱮᱭᱟ ᱱᱟᱦᱟᱜ VN application ᱛᱮ, ᱚᱸᱰᱮ ᱱᱟᱦᱟᱜ ᱤᱧ ᱞᱟᱹᱭ ᱟᱯᱮ ᱠᱟᱱᱟ᱾ ᱛᱚ ᱚᱱᱟ ᱢᱟᱲᱟᱝ ᱱᱟᱦᱟᱜ ᱯᱤᱠᱥᱮᱞ ᱞᱮᱵ ᱨᱮ ᱱᱟᱦᱟᱜ ᱠᱤᱪᱷᱤ ᱡᱤᱱᱤᱥ ᱱᱟᱦᱟᱜ ᱠᱚᱨᱟᱣ ᱦᱩᱭ ᱟᱵᱚᱱᱟ, ᱚᱱᱟ ᱦᱚᱸᱧ ᱞᱟᱹᱭ ᱟᱯᱮᱭᱟ᱾ ᱛᱚ ᱯᱷᱟᱥᱴ ᱵᱚᱱ ᱪᱟᱞᱟᱜᱼᱟ᱾ ᱛᱚ ᱱᱚᱣᱟ ᱵᱷᱤᱰᱤᱭᱳ ᱫᱚ ᱱᱟᱦᱟᱜ ᱚᱠᱟ ᱤᱭᱩᱴᱤᱭᱩᱵᱽ ᱪᱮᱱᱮᱞ ᱨᱮᱦᱚᱸ ᱵᱟᱯᱮ ᱧᱟᱢ ᱠᱟᱜᱼᱟ ᱱᱟᱦᱟᱜ, ᱱᱚᱣᱟ ᱜᱮ ᱱᱟᱦᱟᱜ ᱤᱧ ᱫᱚ ᱯᱷᱟᱥᱴ ᱤᱧ ᱵᱮᱱᱟᱣᱟ ᱟᱨ ᱱᱚᱝᱠᱟᱱ ᱡᱤᱱᱤᱥ ᱤᱧ ᱴᱨᱟᱭᱮᱜᱼᱟ᱾ ᱛᱚ ᱱᱚᱣᱟ ᱵᱷᱤᱰᱤᱭᱳ ᱱᱟᱦᱟᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱚᱵᱮ ᱮᱱᱟ ᱯᱮ ᱵᱟᱲᱟᱭ ᱫᱟᱲᱮᱭᱟᱜᱼᱟ᱾ ᱛᱚ ᱫᱮᱞᱟ ᱵᱚᱱ ᱮᱛᱚᱦᱚᱵ ᱞᱮᱜᱮ᱾ ᱱᱚᱰᱮ VN application ᱨᱮᱞᱤᱧ ᱠᱞᱤᱠ ᱠᱮᱜᱼᱟ᱾ ᱱᱚᱰᱮ ᱱᱚᱝᱠᱟ ᱮᱰᱵᱷᱟᱨᱴᱟᱭᱤᱡᱽᱢᱮᱱᱴ ᱦᱤᱡᱩᱜ ᱜᱮᱭᱟ, ᱱᱚᱣᱟ ᱠᱚᱫᱚ ᱠᱞᱳᱡᱽ ᱜᱤᱰᱤ ᱠᱟᱜᱼᱟ ᱵᱚᱱ᱾ ᱛᱟᱨᱯᱚᱨᱮ ᱠᱚᱱᱴᱤᱱᱤᱭᱩ ᱱᱚᱰᱮ ᱵᱚᱱ ᱪᱟᱞᱟᱜᱼᱟ᱾ ᱛᱟᱨᱯᱚᱨᱮ ᱱᱚᱜᱼᱚ ᱱᱚᱰᱮ ᱯᱞᱟᱥ ᱟᱭᱠᱚᱱ ᱢᱮᱱᱟᱜᱼᱟ, ᱱᱚᱰᱮ ᱵᱚᱱ ᱠᱞᱤᱠᱟ᱾ ᱠᱞᱤᱠ ᱛᱟᱭᱚᱢ ᱱᱚᱜᱼᱚ ᱱᱚᱰᱮ ᱱᱟᱦᱟᱜ ᱱᱤᱭᱩ ᱯᱨᱚᱡᱮᱠᱴ ᱚᱞ ᱟᱠᱟᱱᱟ, ᱱᱚᱣᱟ ᱪᱮᱛᱟᱱ ᱨᱮᱵᱚᱱ ᱠᱞᱤᱠᱟ, ᱱᱤᱭᱩ ᱯᱨᱚᱡᱮᱠᱴ᱾ ᱱᱚᱰᱮ ᱠᱷᱚᱱ ᱢᱤᱫᱴᱟᱝ ᱱᱤᱭᱩᱡᱽ ᱯᱮᱯᱟᱨ ᱴᱮᱠᱥᱪᱟᱨ ᱱᱟᱦᱟᱜ ᱤᱧ ᱤᱫᱤᱭᱟ, ᱱᱤᱭᱩᱡᱽ ᱯᱮᱯᱟᱨ, ᱢᱟᱨᱮᱱᱟᱜ ᱱᱤᱭᱩᱡᱽ ᱯᱮᱯᱟᱨ ᱨᱮᱭᱟᱜ, ᱚᱱᱟ ᱨᱮᱭᱟᱜ ᱤᱧ ᱰᱟᱣᱩᱱᱞᱳᱰ ᱟᱠᱟᱫᱼᱟ᱾ ᱛᱚ ᱱᱚᱰᱮ ᱠᱷᱚᱱ ᱱᱟᱦᱟᱜ 16:9 ᱨᱮᱥᱤᱭᱳ ᱱᱟᱦᱟᱜ ᱤᱧ ᱤᱫᱤᱭᱟ, ᱱᱚᱜᱼᱚᱭ ᱦᱮᱡ ᱮᱱᱟ᱾ ᱛᱚ ᱱᱚᱰᱮ ᱟᱵᱚ ᱴᱮᱠᱥᱴ ᱵᱚᱱ ᱟᱹᱜᱩᱭᱟ ᱯᱤᱠᱥᱮᱞ ᱞᱮᱵ ᱠᱷᱚᱱ, ᱟᱨ ᱵᱟᱝ ᱦᱩᱭᱮᱱ ᱢᱤᱢᱤᱫᱴᱟᱝ ᱥᱠᱨᱤᱱᱥᱚᱴ ᱱᱟᱦᱟᱜ ᱵᱚᱱ ᱟᱹᱜᱩᱭᱟ᱾ ᱛᱚ ᱚᱱᱟ ᱪᱮᱫ ᱞᱮᱠᱟ ᱛᱮᱵᱚᱱ ᱦᱟᱭᱞᱟᱭᱤᱴᱟ, ᱚᱱᱟ ᱜᱮ ᱱᱟᱦᱟᱜ ᱤᱧ ᱞᱟᱹᱭ ᱟᱯᱮᱭᱟ᱾ ᱛᱚ ᱱᱚᱰᱮ ᱢᱤᱫᱴᱟᱝ ᱪᱟᱞᱟᱜ ᱠᱟᱱᱟ ᱱᱟᱦᱟᱜ, ᱠᱤᱪᱷᱩ ᱴᱩᱭᱴᱟᱨ ᱨᱮᱭᱟᱜ ᱱᱟᱦᱟᱜ ᱯᱳᱥᱴ ᱱᱟᱦᱟᱜ ᱵᱚᱱ ᱤᱭᱟᱹᱭᱟ᱾ ᱱᱚᱜᱼᱚᱭ ᱯᱮ ᱧᱮᱞᱮᱫᱼᱟ ᱴᱩᱭᱴᱟᱨ ᱨᱮᱭᱟᱜ ᱯᱳᱥᱴ᱾ ᱛᱚ ᱱᱚᱣᱟ ᱡᱩᱫᱤ ᱤᱧ ᱠᱚᱯᱤ ᱤᱫᱤ ᱥᱟᱱᱟᱧᱟ, ᱥᱠᱨᱤᱱᱥᱚᱴ ᱤᱧ ᱤᱫᱤᱭᱮᱜᱼᱟ᱾ ᱛᱚ ᱱᱚᱰᱮ ᱡᱮ ᱡᱟᱦᱟᱨ ᱱᱟᱦᱟᱜ ᱢᱮᱱᱟᱜᱼᱟ, ᱵᱷᱮᱜᱟᱨ ᱵᱷᱮᱜᱟᱨ ᱢᱳᱵᱟᱭᱤᱞ ᱯᱷᱳᱱ ᱨᱮ ᱵᱷᱮᱜᱟᱨ ᱵᱷᱮᱜᱟᱨ ᱥᱤᱥᱴᱮᱢ᱾ ᱢᱤᱢᱤᱫᱴᱟᱝ ᱫᱚ ᱢᱮᱱᱟᱜᱼᱟ ᱯᱟᱣᱟᱨ ᱵᱚᱴᱚᱱ ᱟᱨ ᱵᱷᱚᱞᱤᱭᱩᱢ ᱱᱟᱦᱟᱜ, ᱚᱱᱟ ᱠᱤ ᱯᱨᱮᱥ ᱠᱟᱛᱮ, ᱟᱨ ᱢᱤᱢᱤᱫᱴᱟᱝ ᱫᱚ ᱯᱮᱭᱟ ᱠᱟᱹᱴᱩᱵ ᱛᱮ ᱱᱚᱝᱠᱟ ᱱᱟᱦᱟᱜ ᱵᱚᱱ ᱡᱟᱦᱟᱸ ᱡᱚᱴᱮᱫ ᱠᱟᱛᱮ ᱵᱚᱱ ᱚᱨ ᱟᱬᱜᱚᱭᱟ, ᱚᱱᱠᱟ ᱠᱟᱛᱮ ᱱᱟᱦᱟᱜ ᱵᱚᱱ ᱤᱭᱟᱹ ᱫᱟᱲᱮᱭᱟᱜᱼᱟ, ᱥᱠᱨᱤᱱᱥᱚᱴ ᱵᱚᱱ ᱤᱫᱤ ᱫᱟᱲᱮᱭᱟᱜᱼᱟ᱾ ᱟᱨ ᱵᱟᱝᱠᱷᱟᱱ ᱱᱚᱰᱮ ᱢᱤᱫᱴᱟᱝ ᱱᱳᱴᱤᱯᱷᱤᱠᱮᱥᱚᱱ ᱢᱮᱱᱟᱜᱼᱟ, ᱱᱚᱣᱟ ᱥᱠᱨᱤᱱᱥᱚᱴ ᱱᱚᱰᱮ ᱞᱤᱧ ᱠᱞᱤᱠᱟ, ᱱᱚᱰᱮ ᱠᱟᱛᱮ ᱦᱚᱸᱞᱤᱧ ᱤᱫᱤ ᱫᱟᱲᱮᱭᱟᱜᱼᱟ᱾ ᱱᱚᱜᱼᱚᱭ ᱛᱚᱨᱟ ᱥᱠᱨᱤᱱᱥᱚᱴ ᱞᱤᱧ ᱤᱫᱤ ᱠᱮᱜᱼᱟ, ᱱᱚᱣᱟ ᱞᱤᱧ ᱨᱤᱥᱟᱭᱤᱡᱽ ᱫᱟᱲᱮᱭᱟᱜᱼᱟ᱾ ᱱᱚᱝᱠᱟ ᱱᱟᱦᱟᱜ ᱞᱤᱧ ᱨᱤᱥᱟᱭᱤᱡᱮᱜᱼᱟ, ᱱᱚᱜᱼᱚᱭ ᱯᱮ ᱧᱮᱞᱮᱫ ᱜᱮᱭᱟ᱾ ᱱᱚᱜᱼᱚᱭ ᱛᱚᱨᱟ ᱢᱤᱫᱴᱟᱝ ᱱᱚᱝᱠᱟ᱾ ᱛᱚ ᱱᱚᱝᱠᱟ ᱢᱤᱫᱴᱟᱝ ᱵᱚᱱ ᱨᱤᱥᱟᱭᱤᱡᱟ᱾ ᱛᱚ ᱱᱚᱝᱠᱟ ᱱᱟᱦᱟᱜ ᱞᱤᱧ ᱤᱫᱤ ᱠᱮᱜᱼᱟ, ᱚᱱᱟ ᱯᱷᱟᱭᱤᱞ ᱢᱮᱱᱮᱡᱟᱨ ᱱᱟᱦᱟᱜ ᱥᱮᱵᱷ ᱮᱱᱟ᱾ ᱛᱚ ᱚᱸᱰᱮ ᱠᱷᱚᱱ ᱰᱟᱭᱨᱮᱠᱴ ᱱᱤᱛᱚᱜ ᱫᱚ ᱱᱟᱦᱟᱜ ᱚᱱᱟ VN editor ᱛᱮᱜᱮ ᱵᱚᱱ ᱪᱟᱞᱟᱜᱼᱟ᱾ ᱱᱚᱜᱼᱚᱭ ᱛᱚᱨᱟ, ᱟᱨ ᱱᱚᱰᱮ ᱢᱤᱫᱴᱟᱝ ᱱᱚᱜᱼᱚᱭ ᱱᱟᱦᱟᱜ ᱞᱮᱭᱟᱨ ᱢᱮᱱᱟᱜᱼᱟ, ᱮᱰ ᱥᱴᱤᱠᱟᱨ ᱟᱨ ᱯᱤᱯ᱾ ᱱᱚᱜᱼᱚᱭ ᱱᱚᱰᱮ ᱯᱞᱟᱥ ᱟᱭᱠᱚᱱ ᱢᱮᱱᱟᱜᱼᱟ, ᱱᱚᱰᱮ ᱵᱚᱱ ᱠᱞᱤᱠᱟ᱾ ᱱᱚᱰᱮ ᱯᱷᱳᱴᱳ ᱱᱟᱦᱟᱜ ᱵᱚᱱ ᱮᱰ ᱮᱜᱼᱟ, ᱱᱟᱦᱟᱜ ᱥᱠᱨᱤᱱᱥᱚᱴ ᱟᱠᱟᱫ ᱞᱤᱧ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ᱾ ᱱᱚᱰᱮ ᱠᱷᱚᱱ ᱞᱤᱧ ᱱᱚᱜᱼᱚᱭ ᱞᱤᱧ ᱤᱢᱯᱳᱨᱴ ᱠᱮᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱡᱩᱢ ᱠᱟᱛᱮᱱ ᱞᱤᱧ ᱢᱟᱨᱟᱝ ᱮᱜᱼᱟ ᱱᱚᱜᱼᱚᱭ᱾ ᱛᱚ ᱱᱚᱝᱠᱟ ᱜᱮ ᱢᱤᱢᱤᱫᱴᱟᱝ ᱵᱷᱤᱰᱤᱭᱳ ᱡᱩᱫᱤ ᱮᱠᱥᱯᱞᱮᱱ ᱮᱜᱼᱟ ᱯᱮ, ᱟᱨ ᱵᱟᱝᱠᱷᱟᱱ ᱱᱚᱣᱟ ᱱᱤᱭᱩᱡᱽ ᱵᱮᱱᱟᱜ ᱠᱟᱱᱟ, ᱱᱤᱭᱩᱡᱽ ᱡᱟᱦᱟᱸᱭ ᱠᱚ ᱵᱮᱱᱟᱣᱮᱜᱼᱟ, ᱛᱚ ᱚᱱᱠᱟᱱ ᱵᱷᱤᱰᱤᱭᱳ ᱨᱮ ᱱᱚᱣᱟ ᱴᱮᱠᱥᱴ ᱯᱮ ᱦᱟᱭᱞᱟᱭᱤᱴ ᱫᱟᱲᱮᱭᱟᱜᱼᱟ ᱟᱨ ᱯᱮ ᱚᱱᱟ ᱯᱮ ᱮᱠᱥᱯᱞᱮᱱ ᱫᱟᱲᱮᱭᱟᱜᱼᱟ᱾ ᱛᱚ ᱚᱱᱠᱟᱱ ᱪᱮᱛᱟᱱ ᱨᱮ ᱱᱚᱣᱟ ᱱᱟᱦᱟᱜ ᱤᱯᱷᱮᱠᱴ ᱤᱧ ᱮᱢᱟ᱾ ᱛᱚ ᱱᱚᱜᱼᱚᱭ ᱯᱮ ᱧᱮᱞ ᱠᱮᱜᱼᱟ᱾ ᱚᱱᱟ ᱛᱟᱭᱚᱢ ᱠᱟᱭᱤᱱ ᱢᱟᱥᱴᱟᱨ ᱫᱚ ᱟᱨᱦᱚᱸ ᱤᱡᱤ ᱜᱮᱭᱟ ᱢᱮᱱᱟᱜᱼᱟ᱾ ᱛᱚ ᱱᱚᱣᱟ ᱫᱚ ᱟᱨ ᱢᱤᱫᱴᱟᱝ ᱚᱱᱠᱟᱱ ᱦᱟᱭᱞᱟᱭᱤᱴ ᱞᱟᱹᱜᱤᱫ ᱟᱨ ᱢᱤᱫᱴᱟᱝ ᱯᱤᱠᱥᱮᱞ ᱞᱮᱵ ᱟᱯᱞᱤᱠᱮᱥᱚᱱ ᱵᱚᱱ ᱪᱟᱞᱟᱜᱼᱟ᱾ ᱱᱚᱰᱮ ᱯᱤᱠᱥᱮᱞ ᱞᱮᱵ ᱞᱤᱧ ᱪᱟᱞᱟᱜ ᱠᱟᱱᱟ᱾ ᱱᱚᱰᱮ ᱯᱤᱠᱥᱮᱞ ᱞᱮᱵ ᱨᱮ ᱱᱚᱰᱮ ᱵᱟᱭ ᱰᱤᱯᱷᱚᱞᱴ ᱱᱚᱰᱮ ᱤᱢᱮᱡᱽ ᱥᱟᱭᱤᱡᱽ ᱱᱟᱦᱟᱜ ᱞᱤᱧ ᱤᱭᱟᱹᱭᱮᱜᱼᱟ, ᱤᱢᱮᱡᱽ ᱥᱟᱭᱤᱡᱽ 16:9 ᱜᱮ᱾ ᱱᱚᱰᱮ ᱵᱚᱱ ᱪᱟᱞᱟᱜᱼᱟ ᱠᱟᱥᱴᱚᱢ ᱱᱟᱦᱟᱜ ᱱᱚᱰᱮ᱾ ᱟᱫᱚ 16:9 ᱨᱮᱥᱤᱭᱳ ᱱᱟᱦᱟᱜ ᱞᱤᱧ ᱤᱫᱤ ᱠᱮᱜᱼᱟ᱾ ᱱᱚᱰᱮ ᱵᱮᱠᱜᱨᱟᱣᱩᱱᱰ ᱱᱟᱦᱟᱜ ᱵᱚᱱ ᱴᱨᱟᱱᱥᱯᱟᱨᱮᱱᱴ ᱵᱮᱠᱜᱨᱟᱣᱩᱱᱰ ᱵᱚᱱ ᱤᱫᱤᱭᱟ᱾ ᱛᱚ ᱱᱚᱰᱮ ᱱᱟᱦᱟᱜ ᱢᱤᱫᱴᱟᱝ ᱥᱮᱯ ᱞᱤᱧ ᱤᱫᱤᱭᱟ, ᱡᱟᱦᱟᱱᱟᱜ ᱵᱚᱱ ᱦᱟᱭᱞᱟᱭᱤᱴᱟ᱾ ᱛᱚ ᱱᱚᱰᱮ ᱠᱷᱚᱱ ᱢᱤᱫᱴᱟᱝ ᱥᱮᱯ ᱞᱤᱧ ᱤᱫᱤᱭᱟ, ᱱᱚᱰᱮ ᱥᱮᱯ, ᱚᱱᱟ ᱠᱚᱞᱚᱨ ᱞᱤᱧ ᱮᱢᱟ, ᱤᱭᱮᱞᱳ ᱠᱚᱞᱚᱨ ᱱᱟᱦᱟᱜ, ᱚᱱᱟ ᱡᱟᱦᱟᱱᱟᱜ ᱵᱚᱱ ᱦᱟᱭᱞᱟᱭᱤᱴᱟ᱾ ᱛᱚ ᱱᱤᱱᱟᱹᱜ ᱢᱟᱨᱟᱝ ᱱᱚᱝᱠᱟ ᱡᱷᱟᱹᱞ ᱞᱤᱧ ᱤᱫᱤᱭᱟ, ᱡᱟᱦᱟᱸ ᱛᱤᱱᱟᱹᱜ ᱱᱟᱦᱟᱜ ᱵᱚᱱ ᱫᱚᱨᱠᱟᱨᱚᱜ ᱠᱟᱱᱟ ᱤᱱᱟᱹᱜ ᱥᱮᱬᱟ ᱱᱚᱣᱟ ᱵᱚᱱ ᱤᱫᱤᱭᱟ᱾ ᱡᱟᱦᱟᱸ ᱜᱮ ᱱᱚᱛᱮ ᱞᱟᱛᱟᱨ ᱥᱮᱫ ᱨᱮᱦᱚᱸ, ᱢᱤᱰᱤᱞ ᱫᱷᱟᱨᱟ ᱨᱮᱦᱚᱸ᱾ ᱱᱤᱱᱟᱹᱜ ᱢᱟᱨᱟᱝ ᱞᱤᱧ ᱤᱫᱤ ᱠᱮᱜᱼᱟ᱾ ᱱᱚᱣᱟ ᱱᱤᱛᱚᱜ ᱱᱚᱝᱠᱟ ᱵᱚᱱ ᱤᱫᱤ ᱠᱮᱜᱼᱟ᱾ ᱚᱱᱟ ᱛᱟᱭᱚᱢ ᱱᱚᱣᱟ ᱱᱟᱦᱟᱜ ᱞᱤᱧ ᱥᱮᱵᱷ ᱮᱜᱼᱟ᱾ ᱤᱢᱮᱡᱽ, ᱱᱚᱣᱟ ᱢᱟ ᱴᱷᱤᱠ ᱜᱮᱭᱟ, ᱱᱚᱣᱟ ᱴᱷᱤᱠ ᱜᱮᱭᱟ᱾ ᱱᱚᱜᱼᱚ ᱱᱚᱰᱮ ᱥᱮᱵᱷ ᱟᱵᱚᱱ, ᱥᱮᱵᱷ ᱤᱢᱮᱡᱽ, ᱱᱚᱰᱮ ᱦᱟᱭ ᱠᱳᱣᱟᱞᱤᱴᱤ ᱟᱨ ᱵᱟᱝᱠᱷᱟᱱ ᱩᱞᱴᱨᱟ ᱦᱟᱭ ᱠᱳᱣᱟᱞᱤᱴᱤ ᱵᱤᱱ ᱤᱫᱤ ᱫᱟᱲᱮᱭᱟᱜᱼᱟ᱾ ᱱᱚᱰᱮ ᱵᱷᱮᱨᱤ ᱦᱟᱭ ᱱᱟᱦᱟᱜ ᱞᱤᱧ ᱤᱫᱤᱭᱮᱜᱼᱟ᱾ ᱱᱚᱣᱟ ᱞᱤᱧ ᱥᱮᱵᱷ ᱠᱮᱜᱼᱟ᱾ ᱛᱚ ᱱᱚᱝᱠᱟ ᱮᱰᱵᱷᱟᱨᱴᱟᱭᱤᱡᱽᱢᱮᱱᱴ ᱦᱤᱡᱩᱜᱼᱟ, ᱱᱚᱣᱟ ᱠᱚᱫᱚ ᱵᱚᱱ ᱠᱞᱳᱡᱽ ᱜᱤᱰᱤ ᱠᱟᱜᱼᱟ᱾ ᱱᱚᱣᱟ ᱱᱤᱛᱚᱜ ᱫᱚ ᱱᱚᱰᱮ ᱱᱟᱦᱟᱜ ᱵᱚᱱ ᱪᱟᱞᱟᱜᱼᱟ, ᱚᱠᱟ ᱪᱚ ᱱᱟᱦᱟᱜ ᱵᱚᱱ ᱦᱟᱭᱞᱟᱭᱤᱴ ᱮᱜᱼᱟ, ᱚᱱᱟ ᱱᱟᱦᱟᱜ ᱤᱧ ᱫᱮᱠᱷᱟᱣ ᱟᱯᱮ ᱠᱟᱱᱟ᱾ ᱱᱚᱣᱟ ᱪᱮᱛᱟᱱᱟᱜ ᱡᱩᱫᱤ ᱵᱚᱱ ᱦᱟᱭᱞᱟᱭᱤᱴᱟ, ᱱᱚᱝᱠᱟ ᱦᱚᱸᱯᱮ ᱤᱭᱟᱹ ᱫᱟᱲᱮᱭᱟᱜᱼᱟ᱾ ᱛᱟᱨᱯᱚᱨᱮ ᱱᱩᱭ ᱯᱮ ᱠᱞᱤᱠ ᱠᱮᱫᱮᱭᱟ, ᱱᱩᱜᱼᱩ ᱱᱩᱭ ᱱᱟᱦᱟᱜ ᱱᱚᱜᱼᱚᱭ ᱠᱞᱤᱠ ᱟᱠᱟᱱᱟ, ᱥᱤᱞᱮᱠᱥᱚᱱ ᱟᱠᱟᱱᱟᱭ ᱩᱱᱤ᱾ ᱱᱤᱛᱚᱜ ᱟᱵᱚ ᱱᱚᱜᱼᱚ ᱱᱚᱰᱮ ᱵᱚᱱ ᱪᱟᱞᱟᱜᱼᱟ, ᱵᱞᱮᱱᱰᱤᱝ ᱚᱯᱥᱚᱱ ᱱᱚᱰᱮ, ᱛᱟᱨᱯᱚᱨᱮ ᱱᱚᱜᱼᱚᱭ ᱢᱟᱞᱴᱤᱯᱞᱟᱭ ᱵᱚᱱ ᱤᱭᱟᱹᱭᱟ᱾ ᱱᱚᱜᱼᱚᱭ ᱦᱮᱡ ᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱯᱩᱨᱟᱹ ᱤᱭᱟᱹᱭᱮᱱᱟ, ᱢᱤᱫᱴᱟᱝ ᱱᱤᱭᱩᱡᱽ ᱯᱮᱯᱟᱨ, ᱢᱟᱨᱮᱱᱟᱜ ᱱᱤᱭᱩᱡᱽ ᱯᱮᱯᱟᱨ ᱤᱭᱟᱹ ᱞᱮᱠᱟ ᱦᱮᱡ ᱮᱱᱟ᱾ ᱛᱚ ᱱᱚᱝᱠᱟ ᱱᱤᱛᱚᱜ ᱱᱚᱣᱟ ᱯᱮ ᱦᱟᱭᱞᱟᱭᱤᱴᱟ, ᱟᱨᱦᱚᱸ ᱢᱤᱫᱴᱟᱝ ᱞᱮᱭᱟᱨ ᱯᱮ ᱤᱫᱤᱭᱟ᱾ ᱱᱚᱜᱼᱚ ᱱᱚᱰᱮ ᱜᱮ ᱟᱨ ᱫᱚᱦᱲᱟ ᱯᱮ ᱴᱮᱯᱟ, ᱱᱚᱰᱮ ᱯᱷᱳᱴᱳ᱾ ᱱᱤᱛᱚᱜ ᱱᱟᱦᱟᱜ ᱡᱟᱦᱟᱸ ᱵᱚᱱ ᱤᱭᱟᱹ ᱟᱠᱟᱫᱼᱟ, ᱱᱚᱜᱼᱚ ᱱᱚᱣᱟ ᱞᱤᱧ ᱤᱫᱤᱭᱮᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱱᱟᱦᱟᱜ ᱱᱚᱜᱼᱚ ᱱᱚᱣᱟ ᱴᱮᱠᱥᱴ ᱵᱚᱱ ᱦᱟᱭᱞᱟᱭᱤᱴᱟ ᱟᱨ ᱠᱟᱹᱡ ᱞᱤᱧ ᱢᱟᱨᱟᱝ ᱧᱚᱜᱟ᱾ ᱱᱚᱝᱠᱟ ᱵᱚᱱ ᱦᱟᱭᱞᱟᱭᱤᱴ ᱫᱟᱲᱮᱭᱟᱜᱼᱟ᱾ ᱛᱚ ᱱᱚᱣᱟ ᱫᱚ ᱱᱟᱦᱟᱜ ᱱᱚᱝᱠᱟ ᱤᱫᱤ ᱠᱮᱜᱼᱟ᱾ ᱱᱟᱦᱟᱜ ᱟᱯᱮ ᱴᱮᱠᱥᱴ ᱛᱤᱱᱟᱹᱜ ᱢᱟᱨᱟᱝ ᱥᱟᱭᱤᱡᱽ, ᱤᱱᱟᱹᱜ ᱢᱟᱨᱟᱝ ᱯᱮ ᱤᱫᱤᱭᱟ ᱚᱱᱠᱟ ᱱᱟᱦᱟᱜ᱾ ᱛᱚ ᱱᱚᱣᱟ ᱢᱤᱫᱴᱟᱝ ᱦᱟᱸᱜ ᱱᱚᱝᱠᱟ ᱯᱮ ᱫᱚᱦᱚ ᱠᱮᱜᱼᱟ᱾ ᱱᱚᱛᱮ ᱫᱚ ᱱᱟᱦᱟᱜ ᱟᱨ ᱠᱟᱹᱡ ᱞᱤᱧ ᱤᱫᱤᱭᱟ᱾ ᱟᱨ ᱱᱚᱣᱟ ᱞᱤᱧ ᱤᱫᱤ ᱠᱮᱜᱼᱟ᱾ ᱱᱩᱭ ᱱᱤᱛᱚᱜ ᱵᱚᱱ ᱵᱞᱮᱱᱰᱤᱝ ᱮᱭᱟ, ᱱᱩᱭ ᱦᱚᱸ ᱢᱟᱞᱴᱤᱯᱞᱟᱭ᱾ ᱱᱚᱜᱼᱚᱭ ᱯᱮ ᱧᱮᱞ ᱠᱮᱜᱼᱟ᱾ ᱚᱱᱟ ᱛᱟᱭᱚᱢ ᱱᱤᱛᱚᱜ ᱫᱚ ᱱᱚᱰᱮ ᱢᱳᱥᱚᱱ ᱮᱱᱤᱢᱮᱥᱚᱱ, ᱱᱚᱜᱼᱚ ᱱᱚᱰᱮ ᱢᱮᱱᱟᱜᱼᱟ ᱨᱤᱵᱷᱤᱞ᱾ ᱱᱚᱜᱼᱚ ᱱᱚᱣᱟ ᱵᱚᱱ ᱠᱞᱤᱠ ᱠᱮᱫ ᱠᱷᱟᱱ ᱱᱚᱜᱼᱚᱭ ᱦᱟᱭᱞᱟᱭᱤᱴ ᱮᱱᱟ᱾ ᱱᱚᱣᱟ ᱯᱮ ᱧᱮᱞ ᱠᱮᱫ ᱛᱟᱵᱚᱱᱟ᱾ ᱚᱱᱠᱟ ᱜᱮ ᱟᱨᱦᱚᱸ ᱤᱭᱟᱹ ᱫᱟᱲᱮᱭᱟᱜᱼᱟ ᱯᱮ, ᱱᱟᱛᱮ ᱨᱟᱭᱤᱴ ᱠᱷᱚᱱ ᱱᱟᱛᱮ ᱞᱮᱯᱷᱴ ᱦᱚᱸᱯᱮ ᱤᱭᱟᱹ ᱫᱟᱲᱮᱭᱟᱜᱼᱟ᱾ ᱱᱚᱜᱼᱚ ᱱᱚᱝᱠᱟ ᱱᱚᱣᱟ ᱵᱚᱱ ᱦᱟᱭᱞᱟᱭᱤᱴ ᱫᱟᱲᱮᱭᱟᱜᱼᱟ᱾ ᱛᱚ ᱱᱚᱣᱟ ᱯᱮ ᱧᱮᱞ ᱠᱮᱫ ᱛᱟᱵᱚᱱᱟ᱾ ᱟᱨᱦᱚᱸ ᱚᱠᱟ ᱜᱮ ᱦᱟᱭᱞᱟᱭᱤᱴ ᱥᱟᱱᱟ ᱯᱮ, ᱱᱩᱭ ᱞᱟᱛᱟᱨ ᱥᱮᱱ ᱦᱚᱸᱯᱮ ᱟᱬᱜᱚ ᱫᱟᱲᱮᱭᱟᱭᱟ᱾ ᱱᱚᱣᱟ ᱨᱮᱭᱟᱜ ᱰᱩᱯᱞᱤᱠᱮᱴ ᱦᱚᱸᱯᱮ ᱤᱭᱟᱹ ᱫᱟᱲᱮᱭᱟᱜᱼᱟ᱾ ᱱᱚᱣᱟ ᱟᱨ ᱠᱟᱹᱡ ᱥᱞᱳ ᱥᱟᱱᱟᱭᱮᱫ ᱯᱮ ᱠᱷᱟᱱ ᱮᱱᱤᱢᱮᱥᱚᱱ ᱱᱚᱝᱠᱟ ᱥᱞᱳ ᱫᱟᱲᱮᱭᱟᱜᱼᱟ ᱯᱮ᱾ ᱱᱚᱜᱼᱚ ᱱᱚᱝᱠᱟ ᱱᱚᱝᱠᱟ ᱵᱚᱱ ᱪᱟᱹᱞᱩᱭᱟ, ᱱᱚᱜᱼᱚ ᱱᱚᱝᱠᱟ ᱦᱟᱭᱞᱟᱭᱤᱴ ᱮᱱᱟ᱾ ᱛᱚ ᱱᱚᱣᱟ ᱯᱮ ᱧᱮᱞ ᱠᱮᱫ ᱛᱟᱵᱚᱱᱟ᱾ ᱱᱚᱝᱠᱟ ᱜᱮ ᱱᱩᱭ ᱦᱚᱸ ᱠᱤ ᱯᱷᱨᱮᱢ ᱮᱢ ᱠᱟᱛᱮ ᱵᱚᱱ ᱤᱭᱟᱹ ᱫᱟᱲᱮᱭᱟᱭᱟ᱾ ᱥᱟᱯᱳᱡᱽ ᱱᱚᱝᱠᱟ ᱠᱤ ᱯᱷᱨᱮᱢ ᱞᱤᱧ ᱮᱢᱮᱭᱟ, ᱟᱨ ᱦᱟᱸᱜ ᱠᱤ ᱯᱷᱨᱮᱢ ᱨᱮᱭᱟᱜ ᱦᱚᱸᱧ ᱞᱟᱹᱭ ᱟᱯᱮ ᱠᱟᱱᱟ᱾ ᱱᱚᱰᱮ ᱵᱚᱱ ᱤᱭᱟᱹ ᱠᱮᱜᱼᱟ ᱠᱤ ᱯᱷᱨᱮᱢ, ᱢᱟᱭᱱᱟᱥ ᱮᱞᱤᱧ, ᱱᱚᱛᱮ ᱫᱷᱟᱨᱟ ᱞᱟᱛᱟᱨ ᱠᱷᱚᱱ ᱵᱚᱱ ᱪᱮᱛᱟᱱ ᱵᱚᱱ ᱨᱟᱠᱟᱵ ᱦᱚᱪᱚᱭᱟ᱾ ᱠᱤ ᱯᱷᱨᱮᱢ ᱨᱮᱭᱟᱜ ᱪᱮᱫ ᱞᱮᱠᱟᱭ ᱠᱟᱹᱢᱤ ᱠᱟᱱᱟ᱾ ᱚᱱᱟ ᱛᱟᱭᱚᱢ ᱱᱚᱛᱮ ᱵᱚᱱ ᱱᱚᱝᱠᱟ ᱵᱚᱱ ᱥᱠᱨᱚᱞ ᱤᱫᱤᱭᱟ, ᱱᱩᱭ ᱱᱚᱛᱮ ᱵᱚᱱ ᱨᱟᱠᱟᱵ ᱮᱭᱟ, ᱱᱚᱛᱮ ᱨᱮᱵᱚᱱ ᱫᱚᱦᱚ ᱠᱮᱭᱟ᱾ ᱱᱚᱣᱟ ᱟᱡ ᱛᱮᱜᱮ ᱠᱤ ᱯᱷᱨᱮᱢ ᱮᱰ ᱮᱱᱟ᱾ ᱛᱚ ᱱᱤᱛᱚᱜ ᱧᱮᱞ ᱯᱮ, ᱱᱚᱛᱮ ᱵᱚᱱ ᱤᱫᱤᱭᱟ᱾ ᱱᱚᱝᱠᱟ ᱨᱟᱠᱟᱵ ᱮᱱᱟ᱾ ᱛᱟᱨᱯᱚᱨᱮ ᱱᱩᱜᱼᱩ ᱱᱩᱭ ᱡᱟᱦᱟᱸ ᱱᱟᱦᱟᱜ ᱵᱚᱱ ᱤᱭᱟᱹ ᱟᱠᱟᱫᱟ, ᱱᱩᱭ ᱞᱮᱯᱷᱴ ᱛᱮᱵᱚᱱ ᱮᱢᱮᱭᱟ ᱱᱚᱜᱼᱚ ᱱᱚᱰᱮ ᱠᱷᱚᱱ᱾ ᱛᱟᱨᱯᱚᱨᱮ ᱱᱚᱝᱠᱟ ᱱᱚᱣᱟ, ᱚᱱᱟ ᱛᱟᱭᱚᱢ ᱱᱚᱣᱟ ᱵᱚᱱ ᱮᱢ ᱫᱟᱲᱮᱭᱟᱜᱼᱟ᱾ ᱱᱚᱝᱠᱟ ᱨᱟᱠᱟᱵ ᱦᱩᱭᱱᱟ᱾ ᱨᱟᱠᱟᱵ ᱠᱟᱛᱮᱱ ᱱᱩᱭ ᱱᱟᱦᱟᱜ ᱱᱚᱰᱮ ᱵᱚᱱ ᱮᱢ ᱥᱟᱱᱟᱭᱮᱫ ᱠᱷᱟᱱ ᱱᱚᱰᱮ, ᱵᱟᱝᱠᱷᱟᱱ ᱵᱚᱱ ᱮᱢᱟ ᱡᱟᱦᱟᱸ ᱨᱮᱜᱮ᱾ ᱱᱚᱝᱠᱟ ᱦᱟᱭᱞᱟᱭᱤᱴ ᱜᱚᱫ ᱠᱟᱜᱼᱟ ᱵᱚᱱ᱾ ᱛᱚ ᱱᱚᱣᱟ ᱯᱮ ᱧᱮᱞ ᱠᱮᱫ ᱛᱟᱵᱚᱱ, ᱱᱚᱝᱠᱟ ᱦᱮᱡ ᱮᱱᱟ, ᱱᱚᱝᱠᱟ ᱵᱚᱱ ᱦᱟᱭᱞᱟᱭᱤᱴ ᱫᱟᱲᱮᱭᱟᱜᱼᱟ᱾ ᱛᱚ ᱱᱚᱣᱟ ᱯᱮ ᱧᱮᱞ ᱠᱮᱫ ᱛᱟᱵᱚᱱᱟ, ᱚᱱᱟ ᱛᱟᱭᱚᱢ ᱵᱚᱱ ᱧᱮᱞᱟ᱾ ᱛᱚ ᱟᱨ ᱢᱤᱫᱴᱟᱝ ᱥᱤᱥᱴᱮᱢ ᱤᱧ ᱞᱟᱹᱭ ᱟᱯᱮ ᱠᱟᱱᱟ᱾ ᱛᱚ ᱱᱚᱰᱮ ᱯᱤᱠᱥᱮᱞᱮᱵ ᱨᱮᱜᱮ ᱱᱚᱣᱟ ᱦᱚᱸ ᱢᱤᱫᱴᱟᱝ ᱵᱚᱱ ᱤᱭᱟᱹ ᱠᱮᱜᱼᱟ᱾ ᱚᱱᱟ ᱛᱟᱭᱚᱢ ᱱᱚᱰᱮ ᱱᱟᱦᱟᱜ ᱴᱮᱠᱥᱴ ᱡᱟᱦᱟᱸ ᱛᱤᱱᱟᱹᱜ ᱢᱟᱨᱟᱝ ᱥᱟᱭᱤᱡᱽ, ᱱᱚᱣᱟ ᱫᱚ ᱟᱹᱰᱤ ᱢᱟᱨᱟᱝ ᱤᱭᱟᱹᱭᱮᱫᱼᱟ ᱞᱤᱧ᱾ ᱛᱚ ᱱᱚᱛᱮ ᱢᱤᱫᱴᱟᱝ ᱱᱟᱦᱟᱜ ᱴᱮᱠᱥᱴ ᱤᱧ ᱤᱭᱟᱹ ᱟᱹᱜᱩᱭᱮᱫᱼᱟ᱾ ᱱᱚᱜᱼᱚ ᱱᱚᱣᱟ ᱴᱮᱠᱥᱴ ᱛᱟᱹᱱᱤᱡ ᱱᱟᱦᱟᱜ ᱱᱚᱣᱟ ᱱᱤᱭᱩᱡᱽ ᱨᱮᱭᱟᱜ ᱱᱚᱣᱟ ᱞᱤᱧ ᱠᱚᱯᱤ ᱤᱫᱤᱭᱟ᱾ ᱱᱤᱱᱟᱹᱜ ᱫᱷᱟᱹᱨᱤᱡ ᱠᱚᱯᱤ ᱠᱮᱜᱼᱟ ᱵᱚᱱ᱾ ᱠᱚᱯᱤ ᱠᱟᱛᱮᱫ ᱱᱚᱜᱼᱚ ᱱᱚᱰᱮ ᱯᱤᱠᱥᱮᱞᱮᱵ ᱨᱮᱵᱚᱱ ᱟᱹᱜᱩ ᱠᱮᱜᱼᱟ᱾ ᱱᱚᱰᱮ ᱴᱮᱠᱥᱴ ᱨᱮᱵᱚᱱ ᱤᱭᱟᱹᱭᱟ, ᱰᱚᱵᱚᱞ ᱠᱞᱤᱠ ᱠᱮᱫ ᱠᱷᱟᱱ ᱱᱚᱰᱮ ᱵᱚᱱ ᱮᱰᱤᱴ ᱫᱟᱲᱮᱭᱟᱜᱼᱟ᱾ ᱱᱚᱰᱮ ᱵᱚᱱ ᱮᱰᱤᱴ ᱠᱮᱜᱼᱟ, ᱯᱮᱥᱴ ᱠᱮᱜᱼᱟ ᱞᱤᱧ ᱱᱚᱝᱠᱟ᱾ ᱛᱚ ᱱᱩᱭ ᱫᱚ ᱱᱟᱦᱟᱜ ᱯᱷᱚᱱᱴ ᱠᱚᱞᱚᱨ ᱵᱚᱱ ᱱᱚᱰᱮ ᱵᱚᱱ ᱪᱮᱧᱡᱟ, ᱦᱮᱸᱫᱮ ᱠᱚᱞᱚᱨ᱾ ᱱᱚᱜᱼᱚᱭ ᱯᱮ ᱧᱮᱞ ᱠᱮᱫ ᱛᱟᱵᱚᱱᱟ᱾ ᱚᱱᱟ ᱛᱟᱭᱚᱢ ᱯᱷᱚᱱᱴ ᱥᱟᱭᱤᱡᱽ ᱱᱚᱰᱮ ᱵᱚᱱ ᱠᱞᱤᱠᱟ᱾ ᱛᱚ ᱱᱚᱣᱟ ᱡᱟᱦᱟᱸ ᱱᱟᱦᱟᱜ ᱯᱷᱚᱱᱴ ᱠᱟᱱᱟ, ᱤᱱᱟᱹᱜ ᱥᱟᱭᱤᱡᱽ ᱦᱚᱸ ᱟᱯᱮ ᱯᱮ ᱤᱭᱟᱹ ᱫᱟᱲᱮᱭᱟᱜᱼᱟ᱾ ᱱᱚᱰᱮ ᱱᱚᱰᱮ ᱯᱷᱚᱱᱴ ᱞᱤᱧ ᱠᱞᱤᱠᱟ᱾ ᱮᱴᱟᱜᱤᱡ ᱯᱷᱚᱱᱴ ᱱᱚᱰᱮ ᱟᱯᱮ ᱯᱮ ᱤᱫᱤ ᱫᱟᱲᱮᱭᱟᱜᱼᱟ᱾ ᱠᱟᱹᱴᱤᱡ ᱟᱨ ᱛᱚ ᱠᱟᱹᱴᱤᱡ ᱯᱮ ᱵᱳᱞᱰ ᱫᱟᱲᱮᱭᱟᱜᱼᱟ᱾ ᱟᱨ ᱠᱟᱹᱡ ᱠᱟᱹᱴᱤᱡ ᱥᱟᱭᱤᱡᱽ ᱱᱟᱦᱟᱜ ᱵᱚᱱ ᱦᱩᱰᱤᱧ ᱧᱚᱜᱮᱜᱼᱟ, 50 ᱜᱟᱱ᱾ ᱛᱚ ᱱᱤᱛᱚᱜ ᱴᱷᱤᱠ ᱦᱮᱡ ᱮᱱᱟ᱾ ᱱᱚᱝᱠᱟ ᱠᱟᱛᱮ ᱱᱤᱛᱚᱜ ᱯᱮ ᱥᱮᱵᱷᱟ᱾ ᱥᱮᱵᱷ, ᱱᱚᱰᱮ ᱦᱟᱭ ᱠᱳᱣᱟᱞᱤᱴᱤ, ᱱᱚᱰᱮ ᱵᱷᱮᱨᱤ ᱦᱟᱭ, ᱵᱷᱮᱨᱤ ᱟᱞᱴᱨᱟ, ᱚᱱᱠᱟ ᱯᱮ ᱥᱮᱵᱷ ᱠᱮᱜᱼᱟ᱾ ᱥᱮᱵᱷ ᱠᱟᱛᱮ ᱟᱨ ᱵᱚᱱ ᱪᱟᱞᱟᱜᱼᱟ VN application ᱛᱮ᱾ ᱱᱚᱜᱼᱚ ᱱᱟ ᱱᱟᱦᱟᱜ ᱡᱟᱦᱟᱸ ᱞᱤᱧ ᱤᱭᱟᱹ ᱟᱠᱟᱫ, ᱱᱚᱣᱟ ᱫᱚᱵᱚᱱ ᱰᱤᱞᱤᱴ ᱜᱤᱰᱤ ᱠᱟᱜ ᱠᱟᱱᱟ᱾ ᱛᱚ ᱚᱱᱟ ᱜᱮ ᱱᱟᱦᱟᱜ ᱵᱚᱱ ᱤᱭᱟᱹᱭᱟ᱾ ᱱᱚᱜᱼᱚᱭ ᱯᱷᱳᱴᱳ ᱱᱚᱜᱼᱚ ᱱᱚᱰᱮ ᱱᱚᱜᱼᱚᱭ ᱞᱤᱧ ᱤᱢᱯᱳᱨᱴ ᱠᱮᱜᱼᱟ ᱱᱚᱜᱼᱚᱭ᱾ ᱛᱚ ᱱᱚᱣᱟ ᱦᱚᱸ ᱱᱤᱛᱚᱜ ᱟᱯᱮ ᱯᱮ ᱦᱟᱭᱞᱟᱭᱤᱴ ᱫᱟᱲᱮᱭᱟᱜᱼᱟ ᱱᱚᱝᱠᱟ ᱠᱟᱛᱮᱫ ᱦᱚᱸ᱾ ᱛᱚ ᱱᱚᱜᱼᱚ ᱱᱩᱭ ᱜᱮ ᱱᱟᱦᱟᱜ᱾ ᱰᱤᱞᱤᱴ ᱠᱟᱛᱮ ᱟᱨ ᱫᱚᱦᱲᱟ ᱱᱟᱜ ᱤᱧ ᱞᱟᱹᱭ ᱟᱯᱮ ᱠᱟᱱᱟ ᱱᱚᱰᱮ᱾ ᱚᱱᱟ ᱛᱟᱭᱚᱢ ᱱᱚᱜᱼᱚᱭ ᱯᱷᱳᱴᱳ ᱪᱮᱛᱟᱱ ᱨᱮ ᱱᱚᱜᱼᱚ ᱱᱩᱭ ᱵᱚᱱ ᱟᱹᱜᱩ ᱠᱮᱫᱟ ᱱᱚᱜᱼᱚᱭ᱾ ᱛᱚ ᱚᱱᱟ ᱥᱟᱭᱤᱡᱽ ᱜᱮ ᱱᱟᱦᱟᱜ ᱱᱚᱜᱼᱚ ᱱᱚᱣᱟ ᱦᱚᱸᱯᱮ ᱵᱮᱱᱟᱣᱟ᱾ ᱛᱚ ᱟᱹᱰᱤ ᱢᱟᱨᱟᱝ ᱫᱷᱟᱨᱟᱜ ᱠᱟᱱᱟ ᱯᱟᱞᱮᱱ᱾ ᱛᱚ ᱱᱚᱜᱼᱚ ᱱᱚᱝᱠᱟ ᱯᱮ ᱵᱮᱱᱟᱣ ᱠᱮᱜᱼᱟ᱾ ᱚᱱᱟ ᱛᱟᱭᱚᱢ ᱱᱚᱜᱼᱚᱭ ᱮᱱᱤᱢᱮᱥᱚᱱ ᱠᱮᱜᱼᱟ ᱯᱮ, ᱱᱚᱜᱼᱚᱭ ᱨᱤᱵᱷᱤᱞ, ᱱᱚᱜᱼᱚ ᱱᱚᱝᱠᱟ ᱤᱭᱟᱹ᱾ ᱛᱚ ᱢᱟᱲᱟᱝ ᱱᱩᱭ ᱫᱚ ᱦᱟᱸᱜ ᱵᱚᱱ ᱢᱟᱞᱴᱤᱯᱞᱟᱭᱟ, ᱱᱩᱭ ᱥᱤᱞᱮᱠᱥᱚᱱ ᱛᱮ ᱵᱞᱮᱱᱰᱤᱝ, ᱛᱟᱨᱯᱚᱨᱮ ᱱᱚᱜᱼᱚ ᱱᱚᱰᱮ ᱢᱟᱞᱴᱤᱯᱞᱟᱭ, ᱛᱟᱨᱯᱚᱨᱮ ᱮᱱᱤᱢᱮᱥᱚᱱ ᱟᱵᱚᱱ᱾ ᱱᱚᱜᱼᱚ ᱱᱚᱰᱮ ᱱᱚᱜᱼᱚᱭ ᱨᱤᱵᱷᱤᱞ, ᱱᱚᱣᱟ ᱰᱤᱭᱩᱨᱮᱥᱚᱱ ᱵᱚᱱ ᱤᱭᱟᱹ ᱧᱚᱜᱟ᱾ ᱱᱚᱜᱼᱚᱭ ᱟᱨ ᱵᱚᱱ ᱠᱞᱤᱠᱟ, ᱱᱚᱜᱼᱚᱭ ᱛᱤᱱᱟᱹᱜ ᱱᱟᱯᱟᱭ ᱦᱟᱭᱞᱟᱭᱤᱴ ᱮᱱᱟ᱾ ᱛᱚ ᱱᱚᱝᱠᱟ ᱯᱮ ᱠᱚᱨᱟᱣ ᱫᱟᱲᱮᱭᱟᱜᱼᱟ᱾ ᱟᱨ ᱢᱤᱫᱴᱟᱝ ᱤᱭᱟᱹᱧ ᱞᱟᱹᱭ ᱟᱯᱮᱭᱟ, ᱞᱮᱯᱴᱚᱯ ᱨᱮ ᱚᱱᱟ ᱫᱚ ᱠᱚᱨᱟᱣ ᱦᱩᱭᱩᱜᱼᱟ, ᱢᱟᱭᱠᱨᱳᱥᱚᱯᱷᱴ ᱮᱡᱽ ᱨᱮ, ᱚᱱᱟ ᱦᱚᱸ ᱟᱹᱰᱤ ᱟᱞᱜᱟ ᱜᱮᱭᱟ᱾ ᱛᱚ ᱚᱱᱟ ᱫᱚ ᱥᱠᱨᱤᱱ ᱨᱮᱠᱚᱨᱰ ᱦᱩᱭ ᱟᱯᱮᱭᱟ, ᱢᱟᱣᱩᱥ ᱫᱚ ᱩᱱᱤ ᱫᱚᱯᱮ ᱦᱟᱭᱤᱰ ᱮᱭᱟ, ᱡᱟᱦᱟᱸ ᱛᱤᱱ ᱡᱚᱦᱚᱜ ᱥᱠᱨᱤᱱ ᱨᱮᱠᱚᱨᱰ ᱩᱱ ᱡᱚᱦᱚᱜ ᱚᱸᱰᱮ ᱯᱮ ᱦᱟᱭᱞᱟᱭᱤᱴ ᱫᱟᱲᱮᱭᱟᱜᱼᱟ ᱴᱮᱠᱥᱴ᱾ ᱛᱚ ᱚᱱᱟ ᱫᱚ ᱞᱮᱯᱴᱚᱯ ᱟᱨ ᱵᱟᱝ ᱯᱤᱥᱤ ᱨᱮ ᱩᱛᱟᱹᱨ ᱯᱮ ᱠᱚᱨᱟᱣ ᱫᱟᱲᱮᱭᱟᱜᱼᱟ᱾ ᱛᱚ ᱱᱚᱣᱟ ᱦᱟᱭᱞᱟᱭᱤᱴ ᱯᱮ ᱧᱮᱞ ᱠᱮᱜᱼᱟ, ᱱᱤᱛᱚᱜ ᱫᱚ ᱞᱟᱛᱟᱨ ᱠᱷᱚᱱ ᱪᱮᱛᱟᱱ ᱪᱮᱫ ᱞᱮᱠᱟ ᱨᱮᱵᱚᱱ ᱥᱠᱨᱚᱞᱤᱝ ᱫᱟᱲᱮᱭᱟᱜᱼᱟ, ᱢᱤᱫᱴᱟᱝ ᱥᱴᱳᱨᱤ ᱵᱷᱤᱰᱤᱭᱳ ᱡᱩᱫᱤ ᱵᱮᱱᱟᱣ ᱥᱟᱱᱟ ᱯᱮ ᱮᱱᱠᱷᱟᱱ ᱫᱚ ᱱᱚᱣᱟ ᱪᱮᱫ ᱞᱮᱠᱟ ᱯᱮ ᱥᱠᱨᱚᱞᱤᱝᱟ ᱚᱱᱟ ᱜᱮ ᱱᱟᱦᱟᱜ ᱤᱧ ᱞᱟᱹᱭ ᱟᱯᱮ ᱠᱟᱱᱟ᱾ ᱛᱚ ᱱᱩᱭ ᱢᱟ ᱱᱟᱦᱟᱜ ᱱᱚᱜᱼᱚᱭ ᱯᱮ ᱵᱮᱱᱟᱣ ᱠᱮᱫᱟ, ᱱᱩᱭ ᱱᱚᱛᱮ ᱞᱟᱛᱟᱨ ᱯᱮ ᱟᱬᱜᱚ ᱠᱮᱫᱮᱭᱟ, ᱱᱚᱜᱼᱚ ᱱᱚᱝᱠᱟ ᱱᱚᱛᱮ ᱞᱟᱛᱟᱨ ᱥᱮᱫ ᱯᱮ ᱟᱬᱜᱚ ᱠᱮᱜᱼᱟ, ᱱᱚᱛᱮ ᱠᱷᱚᱱ ᱱᱟᱦᱟᱜ ᱨᱟᱠᱟᱵ ᱦᱚᱪᱚᱭ ᱯᱮ᱾ ᱛᱟᱨᱯᱚᱨᱮ ᱱᱚᱰᱮ ᱠᱤ ᱯᱷᱨᱮᱢ ᱵᱚᱱ ᱤᱭᱟᱹᱭᱟ, ᱠᱤ ᱯᱷᱨᱮᱢ ᱯᱩᱨᱟᱹ ᱱᱟᱰᱮ ᱞᱟᱥᱴ ᱫᱷᱟᱹᱨᱤᱡ᱾ ᱱᱩᱭ ᱱᱟᱦᱟᱜ ᱞᱤᱧ ᱰᱤᱞᱤᱴ ᱠᱟᱭ ᱠᱟᱱᱟ᱾ ᱱᱚᱜᱼᱚ ᱱᱚᱰᱮ ᱱᱤᱛᱚᱜ ᱠᱤ ᱯᱷᱨᱮᱢ ᱯᱮ ᱮᱢ ᱠᱮᱫᱮᱭᱟ᱾ ᱱᱤᱛᱚᱜ ᱫᱚ ᱱᱩᱭ ᱵᱟᱹᱭ ᱵᱟᱹᱭ ᱛᱮ ᱛᱤ ᱛᱮ ᱱᱚᱝᱠᱟ ᱯᱮ ᱨᱟᱠᱟᱵᱟ, ᱯᱩᱨᱟᱹ ᱱᱚᱝᱠᱟ ᱯᱮ ᱨᱟᱠᱟᱵᱟ ᱥᱤᱫᱷᱟᱹ᱾ ᱯᱩᱨᱟᱹ ᱤᱭᱟᱹ᱾ ᱛᱚ ᱟᱨᱦᱚᱸ ᱢᱤᱫᱴᱟᱝ ᱚᱱᱠᱟ ᱜᱮ ᱟᱨᱦᱚᱸ ᱡᱷᱟᱹᱞ ᱫᱷᱟᱨᱟ ᱥᱴᱳᱨᱤ ᱡᱩᱫᱤ ᱟᱨᱦᱚᱸ ᱱᱚᱝᱠᱟ ᱜᱮᱯᱮ ᱮᱰᱟ, ᱱᱚᱝᱠᱟ ᱤᱭᱟᱹ ᱠᱟᱛᱮᱫ ᱦᱩᱭᱮᱱᱟ᱾ ᱛᱚ ᱱᱤᱛᱚᱜ ᱧᱮᱞ ᱯᱮ, ᱱᱚᱜᱼᱚᱭ ᱛᱟᱨᱟ ᱱᱚᱜᱼᱚ ᱱᱚᱝᱠᱟ, ᱟᱨ ᱯᱮ ᱚᱱᱟᱨᱮ ᱵᱷᱚᱭᱮᱥ ᱯᱮ ᱵᱷᱚᱭᱮᱥ ᱳᱵᱷᱟᱨ ᱫᱟᱲᱮᱭᱟᱜᱼᱟ᱾ ᱛᱚ ᱱᱚᱣᱟ ᱟᱹᱰᱤ ᱥᱯᱤᱰᱚᱜ ᱠᱟᱱᱟ᱾ ᱛᱚ ᱱᱚᱣᱟ ᱠᱟᱹᱴᱤᱡ ᱟᱨ ᱠᱟᱹᱡ ᱡᱷᱟᱹᱞ ᱫᱷᱟᱨᱟ ᱤᱭᱟᱹ ᱞᱮᱠᱷᱟᱱ ᱫᱚ ᱵᱟᱭ ᱥᱯᱤᱰᱚᱜᱼᱟ᱾ ᱠᱤ ᱯᱷᱨᱮᱢ ᱟᱨ ᱫᱚᱦᱲᱟ ᱞᱤᱧ ᱤᱭᱟᱹᱭᱮᱫᱼᱟ᱾ ᱱᱚᱣᱟ ᱟᱨ ᱠᱟᱹᱡ ᱵᱚᱱ ᱡᱤᱞᱤᱧ ᱫᱟᱲᱮᱭᱟᱜᱼᱟ, ᱱᱚᱣᱟ ᱱᱚᱝᱠᱟ᱾ ᱛᱚ ᱱᱩᱭ ᱦᱚᱸ ᱤᱱᱟᱹᱜ ᱜᱮ ᱡᱷᱟᱹᱞ ᱮᱱᱟᱭ᱾ ᱛᱚ ᱱᱚᱜᱼᱚ ᱱᱚᱝᱠᱟ᱾ ᱛᱚ ᱱᱤᱛᱚᱜ ᱟᱨ ᱫᱚᱦᱲᱟ ᱠᱤ ᱯᱷᱨᱮᱢ ᱤᱧ ᱮᱢᱮᱜᱼᱟ᱾ ᱱᱩᱜᱼᱩ ᱱᱩᱭ ᱠᱞᱤᱠ ᱠᱟᱛᱮᱱ ᱱᱤᱛᱚᱜ ᱞᱟᱛᱟᱨ ᱵᱚᱱ ᱟᱹᱜᱩᱭᱟ ᱱᱤᱛ ᱫᱚ᱾ ᱱᱚᱰᱮ ᱠᱤ ᱯᱷᱨᱮᱢ ᱞᱤᱧ ᱤᱭᱟᱹ ᱠᱮᱜᱼᱟ, ᱞᱟᱥᱴ ᱵᱚᱱ ᱤᱫᱤᱭᱟ ᱱᱚᱰᱮ, ᱟᱨ ᱱᱩᱭ ᱫᱚ ᱵᱟᱹᱭ ᱵᱟᱹᱭ ᱛᱮᱵᱚᱱ ᱨᱟᱠᱟᱵ ᱮᱭᱟ ᱱᱚᱝᱠᱟ ᱛᱤ ᱛᱮ, ᱛᱤ ᱠᱟᱹᱴᱩᱵ ᱛᱮ ᱱᱚᱜᱼᱚ ᱱᱚᱝᱠᱟ᱾ ᱢᱤᱫ ᱤᱭᱟᱹᱛᱮ ᱱᱚᱝᱠᱟ ᱵᱚᱱ ᱨᱟᱠᱟᱵ ᱮᱭᱟ ᱚᱱᱠᱟ ᱢᱩᱪᱟᱹᱫ ᱫᱷᱟᱹᱨᱤᱡ᱾ ᱛᱚ ᱱᱚᱜᱼᱚᱭ ᱧᱮᱞ ᱠᱮᱫ ᱛᱟᱵᱚᱱᱟᱯᱮ ᱱᱤᱛᱚᱜ ᱱᱚᱣᱟ ᱠᱤ ᱯᱷᱨᱮᱢ ᱨᱮᱭᱟᱜ ᱦᱚᱸ ᱱᱚᱜᱼᱚ ᱱᱚᱝᱠᱟ ᱵᱟᱹᱭ ᱵᱟᱹᱭᱛᱮ, ᱱᱚᱣᱟ ᱫᱚ ᱟᱯᱮ ᱦᱚᱸᱯᱮ ᱯᱟᱲᱦᱟᱣ ᱫᱟᱲᱮᱭᱟᱜᱼᱟ᱾ NASA on the Thursday, September 14, ᱱᱚᱝᱠᱟ ᱵᱟᱹᱭ ᱵᱟᱹᱭ ᱛᱮᱯᱮ ᱯᱟᱲᱦᱟᱣ ᱫᱟᱲᱮᱭᱟᱜᱼᱟ᱾ ᱛᱚ ᱟᱨ ᱠᱟᱹᱡ ᱡᱷᱟᱹᱞ ᱫᱷᱟᱨᱟ ᱱᱚᱣᱟ ᱴᱟᱭᱤᱢ ᱞᱟᱭᱤᱱ ᱯᱮ ᱤᱭᱟᱹᱭᱟ, ᱮᱱᱠᱷᱟᱱ ᱫᱚ ᱟᱨᱦᱚᱸ ᱵᱟᱹᱭ ᱵᱟᱹᱭ ᱤᱭᱟᱹᱜᱼᱟ᱾ ᱛᱚ ᱱᱚᱣᱟ ᱯᱮ ᱧᱮᱞ ᱠᱮᱫ ᱛᱟᱵᱚᱱᱟ᱾ ᱚᱱᱟ ᱛᱟᱭᱚᱢ ᱱᱤᱛᱚᱜ ᱫᱚ ᱟᱨ ᱡᱟᱦᱟᱱᱟᱜ ᱡᱩᱫᱤ ᱯᱷᱳᱴᱳ ᱠᱚ ᱞᱟᱜᱟᱣ ᱥᱟᱱᱟᱭᱮᱫ ᱯᱮ ᱮᱱᱠᱷᱟᱱ ᱫᱚ ᱱᱚᱜᱼᱚ ᱱᱚᱰᱮ ᱠᱟᱴ ᱟᱣᱩᱴ ᱢᱟ ᱢᱮᱱᱟᱜᱼᱟ, ᱱᱚᱜᱼᱚᱭ ᱯᱮ ᱧᱮᱞᱮᱫ ᱜᱮᱭᱟ᱾ ᱱᱚᱰᱮ ᱜᱮ ᱡᱟᱦᱟᱱᱟᱜ ᱤᱭᱟᱹ ᱨᱮᱭᱟᱜ ᱜᱮ ᱥᱟᱯᱳᱡᱽ ᱱᱩᱜᱼᱩ ᱱᱩᱭ ᱢᱤᱫᱴᱟᱝ ᱞᱤᱧ ᱤᱭᱟᱹ ᱠᱮᱜᱼᱟ, ᱱᱩᱭᱟᱜ ᱡᱩᱫᱤ ᱠᱞᱤᱠ ᱠᱟᱱᱟᱭ, ᱱᱚᱜᱼᱚ ᱱᱚᱰᱮ ᱢᱮᱱᱟᱜᱼᱟ ᱠᱟᱴ ᱟᱣᱩᱴ, ᱟᱡ ᱛᱮᱜᱮ ᱵᱮᱠᱜᱨᱟᱣᱩᱱᱰ ᱯᱩᱨᱟᱹ ᱨᱤᱢᱩᱵᱷᱚᱜᱼᱟ᱾ ᱱᱚᱜᱼᱚᱭ ᱯᱮ ᱧᱮᱞ ᱠᱮᱫ ᱛᱟᱵᱚᱱᱟ᱾ ᱛᱟᱯᱚᱨᱮ ᱱᱚᱣᱟ ᱦᱚᱸ ᱠᱟᱴ ᱟᱣᱩᱴ ᱥᱴᱨᱳᱠ ᱦᱚᱸ ᱯᱮ ᱮᱢ ᱫᱟᱲᱮᱭᱟᱜᱼᱟ ᱱᱚᱜᱼᱚ ᱱᱚᱝᱠᱟ᱾ ᱱᱚᱜᱼᱚᱭ ᱯᱮ ᱧᱮᱞᱮᱫ ᱛᱟᱵᱚᱱᱟ ᱛᱤᱱᱟᱹᱜ ᱱᱟᱯᱟᱭ, ᱱᱚᱝᱠᱟᱱ ᱥᱴᱨᱳᱠ ᱦᱚᱸᱯᱮ ᱮᱢ ᱫᱟᱲᱮᱭᱟᱜᱼᱟ᱾ ᱛᱚ ᱢᱤᱫᱴᱟᱝ ᱛᱷᱚᱢᱵᱱᱮᱞ ᱦᱚᱸᱯᱮ ᱵᱮᱱᱟᱣ ᱫᱟᱲᱮᱭᱟᱜᱼᱟ ᱱᱚᱰᱮ ᱠᱷᱚᱱ᱾ ᱛᱚ ᱱᱚᱜᱼᱚ ᱱᱚᱝᱠᱟ ᱵᱮᱱᱟᱣ ᱫᱟᱲᱮᱭᱟᱜᱼᱟ ᱯᱮ᱾ ᱛᱚ ᱱᱚᱣᱟ ᱯᱮ ᱧᱮᱞ ᱠᱮᱫ ᱛᱟᱵᱚᱱᱟ ᱠᱟᱴ ᱟᱣᱩᱴ᱾ ᱛᱚ ᱱᱤᱛᱚᱜ ᱫᱚ ᱟᱨ ᱢᱤᱫᱴᱟᱝ ᱵᱚᱱ ᱧᱮᱞᱟ, ᱚᱱᱟ ᱫᱚ ᱦᱩᱭᱩᱜ ᱠᱟᱱᱟ ᱯᱷᱨᱤᱡᱤᱝ᱾ ᱛᱚ ᱱᱚᱣᱟ ᱠᱚ ᱡᱚᱛᱚ ᱞᱤᱧ ᱰᱤᱞᱤᱴ ᱮᱜᱼᱟ ᱱᱟᱦᱟᱜ, ᱰᱤᱞᱤᱴ᱾ ᱱᱩᱭ ᱞᱤᱧ ᱰᱤᱞᱤᱴ ᱠᱟᱱᱟ, ᱰᱤᱞᱤᱴ, ᱰᱤᱞᱤᱴ᱾ ᱛᱚ ᱟᱨ ᱢᱤᱫᱴᱟᱝ ᱱᱤᱭᱩ ᱯᱨᱚᱡᱮᱠᱴ ᱦᱟᱸᱜ ᱵᱚᱱ ᱤᱭᱟᱹᱭᱟ, ᱱᱤᱭᱩ ᱯᱨᱚᱡᱮᱠᱴ᱾ ᱱᱤᱛᱚᱜ ᱫᱚ ᱢᱤᱫᱴᱟᱝ ᱯᱷᱨᱤᱡᱤᱝ ᱱᱟᱦᱟᱜ ᱵᱚᱱ ᱤᱭᱟᱹᱭᱟ, ᱢᱤᱫᱴᱟᱝ ᱵᱷᱤᱰᱤᱭᱳ ᱱᱟᱦᱟᱜ ᱞᱤᱧ ᱟᱹᱜᱩᱭᱮᱜᱼᱟ᱾ ᱛᱚ ᱦᱟᱱᱟ ᱡᱟᱦᱟᱱᱟᱜ ᱯᱮᱯᱟᱨ ᱴᱮᱠᱥᱪᱟᱨ, ᱚᱱᱟ ᱫᱚ ᱡᱟᱦᱟᱸ ᱜᱮ ᱯᱷᱨᱤ ᱳᱭᱮᱵᱥᱟᱭᱤᱴ ᱪᱟᱞᱟᱣ ᱠᱟᱛᱮ ᱡᱟᱦᱟᱱᱟᱜ ᱯᱤᱠᱪᱟᱨ ᱠᱚ, ᱯᱤᱠᱥᱮᱞ ᱞᱮᱵ, ᱚᱱᱟ ᱡᱟᱦᱟᱱᱟᱜ ᱠᱚ ᱢᱮᱱᱟ ᱯᱤᱠᱥᱟᱵᱮ, ᱚᱱᱟ ᱠᱚᱨᱮ ᱠᱷᱚᱱ ᱦᱚᱸ ᱟᱯᱮ ᱯᱮ ᱰᱟᱣᱩᱱᱞᱳᱰ ᱫᱟᱲᱮᱭᱟᱜᱼᱟ᱾ ᱛᱚ ᱱᱚᱰᱮ ᱱᱟᱦᱟᱜ ᱯᱷᱨᱤᱡᱤᱝ, ᱱᱚᱣᱟ ᱢᱤᱫᱴᱟᱝ ᱵᱷᱤᱰᱤᱭᱳ ᱪᱟᱹᱞᱩ ᱟᱠᱟᱱᱟ᱾ ᱚᱱᱟ ᱱᱟᱦᱟᱜ ᱯᱷᱨᱤᱡᱤᱝ ᱟᱵᱚᱱ᱾ ᱱᱚᱜᱼᱚ ᱱᱚᱰᱮ ᱚᱸᱰᱮ ᱯᱷᱨᱤᱡᱽ ᱚᱯᱥᱚᱱ ᱢᱮᱱᱟᱜᱼᱟ, ᱱᱚᱜᱼᱚᱭ ᱯᱷᱨᱤᱡᱤᱝ ᱮᱱᱟ᱾ ᱱᱚᱣᱟ ᱪᱮᱛᱟᱱ ᱥᱮᱱ ᱵᱚᱱ ᱨᱟᱠᱟᱵᱟ, ᱟᱯᱣᱟᱨᱰ ᱠᱮᱜᱼᱟ ᱵᱚᱱ, ᱱᱚᱜᱼᱚᱭ ᱱᱚᱰᱮ ᱦᱮᱡ ᱮᱱᱟ᱾ ᱱᱚᱣᱟ ᱱᱤᱛᱚᱜ ᱫᱚᱵᱚᱱ ᱯᱷᱤᱞᱟ, ᱯᱷᱤᱞ ᱠᱷᱟᱱ ᱯᱩᱨᱟᱹ ᱯᱷᱤᱞ ᱮᱱᱟ᱾ ᱟᱨ ᱱᱤᱛᱚᱜ ᱱᱩᱭᱟᱜ ᱵᱮᱠᱜᱨᱟᱣᱩᱱᱰ ᱵᱚᱱ ᱨᱤᱢᱩᱵᱷ ᱫᱟᱲᱮᱭᱟᱜᱼᱟ᱾ ᱱᱚᱜᱼᱚ ᱱᱚᱰᱮ ᱢᱮᱱᱟᱜᱼᱟ, ᱠᱚᱴ ᱟᱣᱩᱴ ᱢᱮᱱᱟᱜᱼᱟ᱾ ᱱᱚᱜᱼᱚᱭ ᱠᱚᱴ ᱟᱣᱩᱴ, ᱱᱚᱜᱼᱚ ᱱᱚᱝᱠᱟ ᱠᱚᱴ ᱟᱣᱩᱴ ᱠᱮᱜᱼᱟ ᱞᱤᱧ᱾ ᱛᱚ ᱱᱚᱰᱮ ᱱᱤᱛᱚᱜ ᱯᱮ ᱧᱮᱞᱟ, ᱱᱚᱜᱼᱚ ᱱᱚᱝᱠᱟ ᱤᱯᱷᱮᱠᱴ, ᱴᱤᱠᱴᱚᱠ ᱵᱷᱤᱰᱤᱭᱳ ᱮᱢᱟᱱ ᱠᱚᱨᱮ, ᱤᱱᱥᱴᱟᱜᱨᱟᱢ ᱮᱢᱟᱱ ᱠᱚᱨᱮ, ᱯᱷᱮᱥᱵᱩᱠ ᱠᱚᱨᱮ ᱱᱚᱝᱠᱟᱱᱟᱜ ᱠᱚ ᱤᱭᱟᱹ ᱠᱟᱜᱼᱟ᱾ ᱟᱹᱰᱤ ᱪᱮᱦᱨᱟ᱾ ᱱᱚᱜᱼᱚ ᱱᱚᱝᱠᱟ ᱯᱷᱨᱤᱡᱤᱝ ᱱᱚᱣᱟ ᱫᱚ᱾ ᱟᱨ ᱟᱨᱦᱚᱸ ᱮᱴᱟᱜᱟᱜ ᱤᱯᱷᱮᱠᱴ ᱦᱚᱸᱯᱮ ᱮᱢ ᱫᱟᱲᱮᱭᱟᱜᱼᱟ ᱱᱚᱰᱮ, ᱯᱷᱤᱞᱴᱚᱨ ᱦᱚᱸ᱾ ᱛᱚ ᱟᱹᱞᱤᱧ ᱦᱟᱸᱜ ᱱᱚᱛᱮ ᱟᱨ ᱠᱟᱹᱡ ᱞᱤᱧ ᱤᱭᱟᱹ ᱧᱚᱜᱮᱜᱼᱟ᱾ ᱱᱚᱛᱮ ᱦᱚᱸ ᱟᱯᱮ ᱡᱟᱦᱟᱸ ᱞᱮᱠᱟ ᱯᱮ ᱤᱭᱟᱹ ᱫᱟᱲᱮᱭᱟᱜᱼᱟ, ᱚᱱᱠᱟ ᱯᱮ ᱤᱭᱟᱹ ᱫᱟᱲᱮᱭᱟᱜᱼᱟ᱾ ᱱᱚᱰᱮ ᱯᱷᱤᱞᱴᱚᱨ ᱯᱮ ᱞᱟᱜᱟᱣ ᱫᱟᱲᱮᱭᱟᱜᱼᱟ᱾ ᱟᱹᱰᱤᱜᱟᱱ ᱯᱷᱤᱞᱴᱚᱨ ᱢᱮᱱᱟᱜᱼᱟ, ᱱᱚᱣᱟ ᱯᱷᱤᱞᱴᱚᱨ ᱦᱚᱸᱯᱮ ᱞᱟᱜᱟᱣ ᱜᱚᱫ ᱫᱟᱲᱮᱭᱟᱜᱼᱟ᱾ ᱛᱚ ᱱᱤᱛᱚᱜ ᱟᱨ ᱯᱞᱮ ᱟᱯᱮ, ᱱᱚᱜᱼᱚ ᱱᱚᱝᱠᱟ ᱯᱷᱤᱞᱴᱚᱨ ᱯᱮ ᱞᱟᱜᱟᱣ ᱫᱟᱲᱮᱭᱟᱜᱼᱟ᱾ ᱟᱨᱦᱚᱸ ᱚᱱᱠᱟᱜᱮ ᱯᱷᱨᱤᱡᱤᱝᱟ, ᱱᱚᱜᱼᱚ ᱱᱚᱰᱮ ᱯᱮ ᱧᱮᱞᱮᱫᱼᱟ ᱯᱷᱨᱤᱡᱤᱝ, ᱱᱩᱭ ᱦᱚᱸ ᱱᱚᱝᱠᱟ ᱜᱮ ᱟᱯᱣᱟᱨᱰ ᱟᱯᱮ᱾ ᱛᱚ ᱚᱱᱟ ᱪᱮᱛᱟᱱ ᱟᱨᱦᱚᱸ ᱯᱮ ᱱᱚᱜᱼᱚ ᱱᱩᱭ ᱦᱚᱸ ᱚᱱᱟ ᱤᱯᱷᱮᱠᱴ ᱯᱮ ᱞᱟᱜᱟᱣ ᱫᱟᱲᱮᱭᱟᱜ ᱜᱮᱭᱟ᱾ ᱥᱞᱳᱜᱼᱟ᱾ ᱟᱨᱦᱚᱸ ᱢᱤᱫᱴᱟᱝ ᱫᱚ ᱚᱱᱠᱟᱜᱮ ᱟᱨᱦᱚᱸ ᱱᱚᱜᱼᱚ ᱱᱚᱣᱟ ᱢᱤᱫᱴᱟᱝ ᱯᱷᱨᱤᱡᱤᱝᱟ᱾ ᱚᱱᱠᱟᱭ ᱛᱟᱲᱟᱢ ᱠᱟᱜᱼᱟ, ᱱᱚᱰᱮ ᱥᱴᱚᱯᱚᱜᱼᱟ᱾ ᱚᱱᱮ ᱚᱱᱠᱟ ᱟᱨᱦᱚᱸᱭ ᱛᱟᱲᱟᱢᱟ, ᱱᱚᱛᱮ ᱨᱮ ᱥᱴᱚᱯᱚᱜᱼᱟ᱾ ᱱᱚᱛᱮ ᱨᱮ ᱟᱨᱦᱚᱸ ᱯᱷᱨᱤᱡᱤᱝ, ᱱᱚᱣᱟ ᱞᱤᱧ ᱯᱷᱨᱤᱡᱤᱝ ᱠᱮᱜᱼᱟ᱾ ᱛᱚ ᱱᱚᱝᱠᱟᱭ ᱛᱟᱲᱟᱢ ᱠᱟᱜᱼᱟ, ᱱᱚᱰᱮ ᱥᱴᱚᱯ ᱠᱟᱛᱮᱱ ᱟᱨᱦᱚᱸ ᱱᱚᱰᱮ ᱠᱷᱚᱱ ᱮᱦᱚᱵ᱾ ᱛᱚ ᱱᱚᱜᱼᱚ ᱱᱚᱝᱠᱟ ᱢᱤᱫᱴᱟᱝ ᱯᱷᱨᱤᱡᱤᱝ ᱢᱮᱱᱟᱜᱼᱟ᱾ ᱛᱚ ᱟᱨᱦᱚᱸ ᱱᱚᱣᱟ ᱟᱹᱰᱤ ᱜᱟᱱ ᱥᱮᱴᱤᱝ ᱢᱮᱱᱟᱜᱼᱟ, ᱚᱱᱠᱟ ᱡᱩᱫᱤ ᱯᱮ ᱤᱭᱟᱹᱭᱟ ᱟᱹᱰᱤ ᱱᱟᱯᱟᱭ ᱱᱟᱯᱟᱭ ᱜᱟᱱᱚᱜᱼᱟ᱾ ᱱᱚᱜᱼᱚ ᱱᱚᱰᱮ ᱢᱮᱥᱟᱭᱮᱱᱟ, ᱱᱚᱜᱼᱚ ᱱᱚᱝᱠᱟ ᱦᱚᱸᱯᱮ ᱤᱭᱟᱹ ᱫᱟᱲᱮᱭᱟᱜᱼᱟ᱾ ᱱᱚᱜᱼᱚᱭ ᱯᱮ ᱧᱮᱞᱮᱫᱼᱟ, ᱱᱚᱰᱮ ᱢᱮᱥᱟᱭᱮᱱᱟ ᱱᱚᱜᱼᱚ ᱱᱚᱝᱠᱟ᱾ ᱟᱨ ᱵᱟᱝᱠᱷᱟᱱ ᱱᱚᱣᱟ ᱠᱚᱞᱚᱨ ᱦᱚᱸ ᱵᱟᱯᱮ ᱮᱢ ᱫᱟᱲᱮᱭᱟᱜᱼᱟ, ᱪᱮᱫ ᱦᱚᱸ ᱵᱟᱝᱟ᱾ ᱚᱨᱤᱡᱤᱱᱟᱞ ᱜᱮᱞᱤᱧ ᱤᱭᱟᱹᱭᱮᱫᱼᱟ᱾ ᱱᱚᱣᱟ ᱜᱮ ᱚᱱᱠᱟ ᱚᱸᱰᱮ ᱢᱮᱥᱟ, ᱚᱱᱮ ᱚᱱᱠᱟ᱾ ᱟᱨ ᱵᱟᱠᱷᱟᱱ ᱱᱚᱣᱟ ᱦᱤᱡᱩᱜ ᱯᱟᱹᱪᱷᱞᱟᱹ ᱥᱮᱫ ᱱᱚᱝᱠᱟ ᱦᱚᱸ᱾ ᱛᱚ ᱱᱚᱝᱠᱟ ᱟᱹᱰᱤᱜᱟᱱ ᱤᱯᱷᱮᱠᱴ ᱴᱤᱠᱴᱚᱠ ᱠᱚᱨᱮ ᱯᱮ ᱧᱮᱞ ᱟᱠᱟᱫᱼᱟ, ᱤᱭᱟᱹ ᱠᱚᱨᱮ᱾ ᱛᱚ ᱱᱚᱣᱟ ᱯᱮ ᱧᱮᱞ ᱠᱮᱫ ᱛᱟᱵᱚᱱᱟ ᱯᱷᱨᱤᱡᱤᱝ᱾ ᱛᱚ ᱟᱨ ᱢᱤᱫᱴᱟᱝ ᱡᱤᱱᱤᱥ ᱦᱚᱸ, ᱟᱨ ᱱᱚᱰᱮ ᱢᱟ ᱠᱟᱴ ᱟᱣᱩᱴ ᱯᱮ ᱧᱮᱞ ᱠᱮᱫ ᱜᱮᱭᱟ, ᱯᱷᱨᱤᱡᱤᱝ, ᱠᱟᱴ ᱟᱣᱩᱴ, ᱥᱠᱨᱚᱞᱤᱝ, ᱦᱟᱭᱞᱟᱭᱤᱴ, ᱱᱚᱣᱟ ᱠᱚᱯᱮ ᱧᱮᱞ ᱠᱮᱫ ᱜᱮᱭᱟ᱾ ᱟᱨ ᱚᱱᱟ ᱛᱟᱭᱚᱢ ᱛᱚ ᱟᱨ ᱛᱮᱦᱮᱧᱟᱜ ᱫᱚ ᱤᱱᱟᱹᱜ ᱫᱷᱟᱨᱟ ᱜᱮ᱾ ᱱᱚᱝᱠᱟ ᱢᱟ ᱱᱟᱦᱟᱜ ᱟᱹᱰᱤ ᱜᱟᱱ ᱵᱷᱤᱰᱤᱭᱳ ᱢᱟ ᱟᱹᱰᱤ ᱡᱷᱟᱹᱞ ᱜᱮ ᱵᱮᱱᱟᱜ ᱜᱮ ᱵᱟᱭ ᱪᱟᱵᱟᱜᱼᱟ᱾ ᱛᱚ ᱱᱮᱠᱥᱴ ᱜᱮ ᱚᱱᱠᱟ ᱜᱮ ᱟᱨᱚ ᱡᱩᱫᱤ ᱡᱟᱦᱟᱱᱟᱜ ᱠᱚ ᱵᱟᱯᱮ ᱵᱩᱡᱷᱟᱹᱣ ᱫᱟᱲᱮᱭᱟᱜᱼᱟ, ᱱᱚᱰᱮ ᱠᱚᱢᱮᱱᱴ ᱛᱟᱵᱚᱱ ᱯᱮ, ᱮᱱᱠᱷᱟᱱ ᱫᱚ ᱟᱨ ᱚᱱᱠᱟᱱ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱚ ᱜᱟᱛᱮ ᱠᱚ, ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱱᱤᱱᱟᱹᱜ ᱨᱮᱜᱮᱧ ᱛᱷᱩᱠᱩᱢ ᱫᱚᱦᱚᱭᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾